ᱦᱟᱭ ᱯᱷᱨᱮᱱᱰᱥ, ᱦᱮᱞᱳ, ᱤᱧ ᱜᱮ ᱢᱚᱱᱳᱡᱽ ᱦᱟᱸᱥᱫᱟ᱾ ᱟᱨ ᱟᱯᱮ ᱠᱚ ᱛᱟᱞᱟᱨᱮ ᱱᱚᱜᱼᱚᱭ ᱤᱱᱟᱹᱜ ᱦᱚᱲ ᱞᱮ ᱥᱮᱴᱮᱨ ᱟᱠᱟᱱ, ᱱᱚᱣᱟ ᱫᱚ ᱥᱩᱴᱤᱝ ᱪᱟᱞᱟᱜ ᱠᱟᱱᱟ ᱛᱮᱦᱮᱧ ᱫᱚ᱾ ᱱᱚᱣᱟ ᱥᱩᱴᱤᱝ ᱫᱚ ᱮ ᱢᱟᱹᱞᱤᱱ ᱥᱮᱨᱮᱧ ᱨᱮᱱᱟᱜ ᱥᱩᱴᱤᱝ ᱦᱩᱭᱩᱜ ᱠᱟᱱᱟ, ᱴᱷᱤᱠ ᱜᱮᱭᱟ᱾ ᱟᱨ ᱱᱚᱣᱟ ᱞᱮ ᱥᱩᱴᱤᱝ ᱮᱫ ᱠᱟᱱᱟ, ᱱᱩᱠᱩ ᱱᱚᱛᱮ ᱦᱚᱲ ᱠᱚᱠᱚ ᱡᱟᱨᱣᱟ ᱟᱠᱟᱱ ᱛᱟᱞᱮᱭᱟ᱾ ᱦᱮᱸ, ᱟᱨ ᱫᱟᱜ ᱮᱫ ᱠᱟᱱᱟᱭ, ᱫᱟᱜ ᱫᱟᱜ ᱛᱩᱞᱩᱡ ᱜᱮ ᱥᱩᱴᱤᱝ ᱦᱚᱸ ᱟᱹᱰᱤ ᱡᱚᱵᱚᱨᱡᱚᱥᱛᱤ ᱮᱠᱫᱚᱢ ᱦᱩᱭ ᱠᱟᱱᱟ᱾ ᱱᱩᱠᱩ ᱠᱚ ᱧᱮᱞᱮᱫ, ᱢᱟ ᱛᱷᱚᱲᱟ ᱨᱚᱲ ᱛᱟᱵᱚᱱ ᱯᱮ᱾ ᱦᱟᱭ ᱯᱷᱨᱮᱱᱰ, ᱱᱚᱜᱼᱚᱭ ᱟᱞᱮ ᱥᱮᱫ ᱥᱩᱴᱤᱝ ᱞᱮ ᱩᱰᱩᱠ ᱠᱟᱱᱟ, ᱛᱮᱦᱮᱧ ᱢᱩᱪᱟᱹᱫ ᱥᱩᱴᱤᱝ ᱠᱟᱱ ᱛᱟᱞᱮᱭᱟ᱾ ᱛᱮᱦᱮᱧ ᱫᱚ ᱢᱩᱪᱟᱹᱫ ᱢᱟᱦᱟ, ᱛᱮᱦᱮᱧ ᱜᱮ ᱟᱨ ᱫᱟᱜ ᱜᱮ ᱰᱤᱥᱴᱟᱵ ᱮᱫ ᱞᱮᱭᱟ ᱥᱮ ᱪᱤᱠᱟᱹ ᱞᱮᱭᱟ ᱦᱟᱸᱜ᱾ ᱥᱟᱨᱟᱫᱤᱱ ᱮᱠᱫᱚᱢ ᱫᱟᱜ᱾ ᱟᱨ ᱥᱟᱨᱟ ᱜᱷᱟᱹᱲᱤᱡ ᱫᱟᱜ ᱦᱤᱡᱩᱜ ᱠᱟᱱᱟ, ᱯᱨᱮᱥᱟᱱ ᱩᱛᱟᱹᱨ ᱠᱟᱱᱟᱞᱮ, ᱟᱹᱰᱤ ᱠᱚᱥᱴᱚ ᱠᱟᱛᱮ ᱥᱩᱴᱤᱝ ᱦᱩᱭᱩᱜ ᱠᱟᱱᱟ᱾ ᱟᱯᱮ ᱫᱟᱭᱟ ᱠᱟᱛᱮ ᱥᱟᱯᱳᱨᱴ ᱯᱮ ᱮᱢᱟ ᱞᱮᱭᱟ᱾ ᱡᱮᱢᱚᱱ ᱫᱟᱜ ᱠᱚ ᱵᱟᱝ ᱦᱤᱡᱩᱜ᱾ ᱦᱟᱭ ᱯᱷᱨᱮᱱᱰ᱾ ᱩᱱᱤ ᱥᱩᱴᱤᱝ ᱰᱟᱭᱨᱮᱠᱴᱚᱨ ᱢᱮᱱᱟᱭ ᱛᱟᱞᱮᱭᱟ ᱩᱱᱤ ᱚᱱᱛᱮ ᱨᱮ᱾ ᱟᱨ ᱠᱚ ᱟᱨ ᱱᱩᱭ ᱛᱟᱞᱟ ᱟᱞᱮ ᱨᱮᱱ ᱦᱤᱨᱳ, ᱱᱩᱭ ᱟᱹᱰᱤ ᱡᱚᱢᱚᱠ ᱥᱚᱢᱚᱠ, ᱱᱩᱭ ᱛᱟᱞᱟ ᱟᱞᱮ ᱨᱮᱱ ᱦᱤᱨᱳ ᱠᱟᱱᱟᱭ ᱱᱩᱭ ᱫᱚ, ᱧᱮᱞᱮ ᱠᱟᱱᱟ ᱯᱮ᱾ ᱟᱨ ᱦᱟᱹᱱᱤ ᱦᱟᱱᱛᱮ ᱨᱮ ᱩᱱᱤ ᱦᱤᱨᱳᱭᱤᱱ ᱛᱟᱞᱮ, ᱴᱷᱤᱠ᱾ ᱱᱩᱭ ᱠᱤᱱ ᱤᱧ ᱩᱫᱩᱜ ᱯᱮ ᱠᱟᱱᱟ᱾ ᱱᱩᱭ ᱟᱞᱮ ᱨᱮᱱ ᱠᱟᱱᱟᱭ, ᱱᱩᱭ ᱢᱟᱦᱟᱥᱚᱭ᱾ ᱤᱧ ᱜᱮ ᱦᱤᱨᱳ ᱨᱮᱱ ᱤᱭᱟᱹ ᱫᱚ, ᱡᱚᱲᱦᱟ ᱫᱚ᱾ ᱟᱨ ᱱᱩᱭ ᱛᱟᱞᱮ ᱟᱞᱮ ᱨᱮᱱ ᱦᱤᱨᱳᱭᱤᱱ᱾ ᱟᱨ ᱱᱚᱣᱟ ᱟᱨ ᱱᱩᱠᱤᱱ ᱵᱟᱨᱭᱟ ᱠᱤᱱ ᱡᱤᱨᱟᱹᱣ ᱟᱠᱟᱱ ᱛᱟᱞᱮᱭᱟ, ᱱᱩᱠᱤᱱ ᱠᱤᱱ ᱫᱩᱲᱩᱵ ᱟᱠᱟᱱᱟ᱾